ନା ପଡ଼ିଥାନ୍ତା। ᱡᱚᱦᱟᱨ ᱜᱮ ᱜᱟᱛᱮ ᱠᱚ, ᱛᱤᱦᱤᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱵᱚᱛᱚᱨᱟᱱ ᱜᱷᱚᱴᱚᱱᱟ ᱦᱮᱡ ᱠᱟᱱᱟ, ᱡᱟᱦᱟᱸ ᱫᱚ ᱯᱟᱦᱟᱲᱜᱚᱲᱟ ᱢᱤᱫᱴᱮᱱ ᱵᱚᱱ ᱵᱟᱲᱟᱭ ᱜᱮᱭᱟ, ᱡᱟᱦᱟᱸ ᱫᱚ ᱱᱚᱫᱤ ᱟᱲᱮ ᱨᱮ ᱥᱮ ᱜᱟᱰᱟ ᱟᱲᱮ ᱨᱮ ᱟᱹᱰᱤ ᱢᱟᱨᱟᱝ ᱵᱳᱢ ᱧᱟᱢ ᱠᱟᱱᱟ᱾ ᱛᱚ ᱵᱟᱲᱟᱭ ᱜᱮᱭᱟ ᱵᱚᱱ ᱜᱟᱛᱮ ᱠᱚ, ᱠᱚᱫᱤᱱ ᱞᱟᱦᱟᱨᱮ ᱢᱤᱫᱴᱮᱱ ᱚᱱᱠᱟ ᱜᱮ ᱜᱷᱚᱴᱚᱱᱟ ᱦᱮᱡ ᱞᱮᱱᱟ, ᱡᱟᱦᱟᱸ ᱫᱚ ᱱᱚᱰᱮᱱᱟᱜ ᱥᱛᱷᱟᱱ ᱠᱷᱚᱱ ᱜᱮ, ᱡᱟᱦᱟᱸ ᱫᱚ ᱟᱹᱰᱤ ᱢᱟᱨᱟᱝ ᱵᱳᱢ ᱠᱚ ᱧᱟᱢ ᱞᱮᱫᱟ, ᱡᱟᱦᱟᱸ ᱫᱚ 125 ᱠᱤᱞᱳ ᱨᱮᱭᱟᱜ ᱵᱳᱢ ᱠᱚ ᱧᱟᱢ ᱞᱮᱫᱟ᱾ ᱚᱱᱟ ᱢᱟ ᱡᱟᱦᱟᱸ ᱞᱮᱠᱟ ᱠᱚ ᱵᱤᱥᱯᱷᱳᱴ ᱠᱮᱫᱟ, ᱡᱟᱦᱟᱸ ᱞᱮᱠᱟᱛᱮ ᱚᱱᱟ ᱨᱮᱭᱟᱜ ᱠᱚ ᱥᱟᱱᱛ ᱦᱩᱭᱱᱟ, ᱛᱮ ᱡᱟᱦᱟᱸ ᱞᱮᱠᱟᱛᱮ ᱚᱱᱟ ᱠᱚ ᱩᱯᱟᱹᱭ ᱠᱚ ᱞᱟᱜᱟᱣ ᱠᱮᱫᱟ, ᱢᱮᱱᱠᱷᱟᱱ ᱵᱟᱝ, ᱱᱤᱭᱟᱹ ᱟᱨᱦᱚᱸ ᱢᱤᱫᱴᱮᱱ ᱚᱱᱠᱟᱱᱟᱜ ᱵᱚᱛᱚᱨᱟᱱ ᱡᱤᱱᱤᱥ ᱜᱷᱚᱴᱚᱱᱟ ᱦᱮᱡ ᱠᱟᱱᱟ, ᱡᱟᱦᱟᱸ ᱫᱚ ᱟᱹᱰᱤ ᱢᱟᱨᱟᱝ ᱱᱤᱭᱟᱹ ᱦᱚᱸ ᱵᱳᱢ ᱠᱚ ᱧᱟᱢ ᱠᱟᱫᱟ᱾ ᱛᱚ ᱜᱟᱛᱮ ᱠᱚ, ᱛᱤᱱᱟᱹᱜ ᱟᱰᱮ ᱯᱟᱥᱮ ᱨᱮᱱ ᱛᱤᱱᱟᱹᱜ ᱦᱚᱲ ᱠᱚ ᱛᱟᱦᱮᱸ ᱠᱟᱱᱟ, ᱜᱟᱰᱟ ᱟᱲᱮ ᱨᱮᱱ ᱛᱤᱱᱟᱹᱜ ᱠᱚ ᱢᱟᱪᱷᱣᱟᱨᱟ ᱠᱚ ᱛᱟᱦᱮᱸ ᱠᱟᱱᱟ, ᱩᱱᱠᱩ ᱱᱤᱛᱚᱜ ᱯᱩᱨᱟᱹ ᱵᱚᱛᱚᱨ ᱛᱮ ᱜᱟᱰᱟ ᱥᱮᱫ ᱵᱟᱠᱚ ᱥᱮᱱᱚᱜ ᱠᱟᱱᱟ, ᱥᱟᱶᱛᱮ ᱟᱹᱰᱤ ᱵᱚᱛᱚᱨ ᱠᱚ ᱟᱹᱭᱠᱟᱹᱣ ᱮᱫᱟ᱾ ᱪᱮᱫᱟᱜ ᱥᱮ ᱚᱱᱠᱟᱱᱟᱜ ᱜᱷᱚᱴᱚᱱᱟ ᱜᱮ ᱦᱮᱡ ᱥᱮᱴᱮᱨ ᱠᱟᱱᱟ, ᱡᱟᱦᱟᱸ ᱫᱚ ᱵᱳᱢ ᱠᱟᱱᱟ᱾ ᱟᱨ ᱚᱱᱟ ᱵᱳᱢ ᱫᱚ ᱱᱤᱭᱟᱹ ᱦᱚᱸ ᱤᱱᱟᱹᱜ ᱞᱟᱹᱴᱩ ᱜᱮ ᱢᱮᱱᱟᱜᱼᱟ, ᱡᱟᱦᱟᱸ ᱫᱚ ᱯᱟᱹᱦᱤᱞᱟᱜ ᱛᱤᱱᱟᱹᱜ ᱞᱟᱹᱴᱩ ᱛᱟᱦᱮᱸ ᱠᱟᱱ, ᱤᱱᱟᱹᱜ ᱞᱟᱹᱴᱩ ᱜᱮ ᱢᱮᱱᱟᱜ ᱛᱟᱵᱚᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚᱵᱚᱱ ᱵᱟᱲᱟᱭᱟ᱾ ᱛᱚ ᱮᱦᱚᱵ ᱠᱷᱚᱱ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱱᱤᱭᱟᱹ ᱫᱚ ᱢᱤᱫᱴᱮᱡ ᱱᱤᱭᱩᱡᱽ ᱯᱮᱯᱟᱨ ᱠᱟᱴᱤᱝ ᱛᱮᱵᱚᱱ ᱵᱟᱲᱟᱭᱟ, ᱛᱚ ᱚᱱᱟ ᱫᱚ ᱢᱚᱡᱽ ᱛᱮᱧ ᱯᱟᱲᱦᱟᱣ ᱵᱚᱱᱟ, ᱥᱟᱶᱛᱮᱧ ᱵᱩᱡᱷᱟᱹᱣ ᱵᱚᱱᱟ ᱦᱟᱸᱜ᱾ ᱛᱚ ᱮᱦᱚᱵ ᱠᱷᱚᱱ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ᱾ ᱱᱤᱭᱟᱹ ᱞᱮᱠᱟ ᱥᱠᱨᱤᱱ ᱨᱮᱵᱚᱱ ᱧᱮᱞ ᱫᱟᱲᱮᱭᱟᱜᱼᱟ ᱦᱟᱸᱜ᱾ ᱛᱚ ᱫᱮᱞᱟ ᱛᱚᱵᱮ ᱚᱱᱟ ᱯᱮᱯᱟᱨ ᱠᱟᱴᱤᱝ ᱤᱧ ᱯᱟᱲᱦᱟᱣ ᱠᱟᱛᱮ ᱤᱧ ᱟᱸᱡᱚᱢ ᱵᱚᱱ ᱠᱟᱱᱟ᱾ ᱟᱨ ᱱᱚᱜᱼᱚ ᱱᱚᱝᱠᱟ ᱜᱷᱚᱴᱚᱱᱟ ᱦᱤᱡᱩᱜ ᱠᱟᱱᱟ, ᱡᱟᱦᱟᱸ ᱫᱚ ᱟᱹᱰᱤ ᱵᱚᱛᱚᱨᱟᱱᱟᱜ ᱜᱷᱚᱴᱚᱱᱟ ᱦᱤᱡᱩᱜ ᱠᱟᱱᱟ᱾ ᱪᱮᱫᱟᱜ ᱥᱮ ᱟᱵᱚ ᱱᱚᱜᱼᱚ ᱱᱚᱝᱠᱟ ᱠᱟᱹᱢᱤᱭᱟᱱ ᱦᱚᱲ ᱠᱟᱱᱟ ᱵᱚᱱ ᱟᱨ ᱠᱟᱹᱢᱤ ᱵᱚᱱ ᱥᱮᱱᱚᱜᱼᱟ ᱱᱚᱝᱠᱟ ᱜᱟᱰᱟ ᱟᱲᱮ ᱦᱟᱹᱠᱩ ᱥᱟᱵ ᱞᱟᱹᱜᱤᱫ, ᱛᱚ ᱱᱚᱜᱼᱚ ᱱᱚᱝᱠᱟ ᱡᱩᱫᱤᱢ ᱧᱟᱢᱟ ᱵᱳᱢ ᱠᱚ, ᱛᱚ ᱟᱨᱦᱚᱸ ᱵᱚᱛᱚᱨ ᱟᱹᱭᱠᱟᱹᱜᱼᱟ᱾ ᱚᱱᱟ ᱠᱷᱟᱥ ᱠᱟᱨ ᱡᱷᱟᱲᱠᱷᱚᱸᱰ ᱨᱮ ᱟᱵᱚ ᱞᱟᱹᱜᱤᱫ ᱟᱹᱰᱤ ᱢᱟᱨᱟᱝ ᱱᱤᱭᱟᱹ ᱤᱭᱟᱹ ᱠᱟᱱᱟ, ᱵᱚᱛᱚᱨᱟᱱ ᱡᱤᱱᱤᱥ ᱠᱟᱱᱟ᱾ ᱛᱚ ᱟᱹᱰᱤ ᱵᱚᱛᱚᱨ ᱜᱮ ᱵᱩᱡᱷᱟᱹᱜᱼᱟ ᱱᱤᱭᱟᱹ ᱠᱚ ᱟᱸᱡᱚᱢ ᱠᱟᱛᱮ ᱥᱮ ᱧᱮᱞ ᱠᱟᱛᱮ ᱦᱚᱸ᱾ ᱛᱚ ᱫᱮᱞᱟ ᱛᱚᱵᱮ ᱚᱱᱟ ᱱᱤᱭᱩᱡᱽ ᱠᱟᱴᱤᱝ ᱯᱮᱯᱟᱨ ᱵᱚᱱ ᱧᱮᱞ ᱞᱮᱛᱟᱵᱚᱱ ᱥᱮ ᱵᱚᱱ ᱯᱟᱲᱦᱟᱣ ᱞᱮᱛᱟᱵᱚᱱ᱾ ᱡᱟᱦᱟᱸ ᱫᱚ ᱯᱮᱯᱟᱨ ᱠᱟᱴᱤᱝ ᱢᱮᱱᱟᱜᱼᱟ, ᱛᱚ ᱚᱱᱟ ᱨᱮᱠᱚ ᱚᱞ ᱠᱟᱜ ᱛᱟᱵᱚᱱᱟ᱾ ᱱᱤᱭᱟᱹ ᱫᱚ ᱫᱮᱱᱤᱠ ᱵᱷᱟᱥᱠᱚᱨ ᱥᱮᱫ ᱠᱟᱱᱟ, ᱥᱟᱶᱛᱮ ᱜᱷᱟᱴᱥᱤᱞᱟ ᱨᱮᱱᱟᱜ ᱠᱟᱱᱟ, ᱡᱟᱦᱟᱸ ᱫᱚ 16/4/2026 ᱨᱮᱭᱟᱜ ᱠᱟᱱᱟ᱾ ᱟᱨ ᱱᱤᱭᱟᱹ ᱫᱚ ᱱᱚᱰᱮ ᱠᱚ ᱚᱞ ᱠᱟᱜ ᱛᱟᱦᱮᱱᱟ, "पहारगोड़ा में फिर से दहशत, पानीपाड़ा नदी किनारे मिला एक और बम, ग्रामीण में डर।" ᱛᱚ ᱱᱚᱝᱠᱟ ᱠᱚ ᱚᱞ ᱠᱟᱜ ᱛᱟᱵᱚᱱᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱯᱟᱦᱟᱲᱜᱚᱲᱟ ᱨᱮᱱ ᱥᱚᱝᱵᱟᱫᱫᱟᱛᱟ ᱩᱱᱤ ᱚᱞ ᱠᱟᱜ ᱛᱟᱦᱮᱱᱟ, "पहारगोड़ा प्रखंड क्षेत्र के पानीपाड़ा गांव में एक बार फिर दहशत का माहौल बन गया है।" ᱛᱚ ᱟᱨᱦᱚᱸ ᱢᱤᱫᱴᱮᱱ ᱚᱱᱠᱟ ᱞᱟᱯᱷᱲᱟ ᱦᱮᱡ ᱠᱟᱱᱟ, ᱥᱮ ᱚᱱᱠᱟ ᱵᱚᱛᱚᱨᱟᱱ ᱡᱤᱱᱤᱥ ᱦᱮᱡ ᱠᱟᱱᱟ᱾ "बुधवार की शाम नदी किनारे एक और संदिग्ध बम मिलने के पूरे इलाके में हड़कंप मच गया।" ᱯᱩᱨᱟᱹ ᱚᱱᱟ ᱟᱰᱮ ᱯᱟᱥᱮ ᱨᱮ ᱯᱩᱨᱟᱹ ᱵᱚᱛᱚᱨ ᱠᱚ ᱟᱹᱭᱠᱟᱹᱣ ᱠᱮᱫᱟ᱾ ᱥᱟᱶᱛᱮ "जानकारी के अनुसार गांव के कुछ लोग शाम के समय नदी में मछली पकड़ने गए थे। ᱩᱱᱠᱩ ᱦᱟᱹᱠᱩ ᱥᱟᱵ ᱠᱚ ᱥᱮᱱ ᱞᱮᱱᱟ ᱟᱹᱭᱩᱵ ᱵᱮᱞᱟ ᱡᱚᱠᱷᱟᱡ, ᱩᱱ ᱡᱚᱠᱷᱟᱡ ᱚᱸᱰᱮ ᱠᱚ ᱧᱮᱞ ᱠᱮᱫᱟ᱾ तभी उनकी नजर किनारे बड़े बम जैसे वस्तु पर पड़ी। इसके बाद ग्रामीणों में अफरा तफरी, ᱯᱩᱨᱟᱹ ᱠᱚ ᱟᱠᱵᱟᱠᱟᱣ ᱪᱟᱵᱟᱭᱮᱱᱟ᱾ और तत्काल इसकी सूचना पुलिस को दी गई। ᱛᱟᱨᱯᱚᱨᱮ ᱩᱱᱠᱩ ᱠᱚ ᱯᱩᱞᱤᱥ ᱠᱚ ᱞᱟᱹᱭᱟᱫ ᱠᱚᱣᱟ᱾ गौरतलब के कुछ दिन पूर्व में ही इसी पानीपड़ा गांव में एक बम बरामद किया गया था। उस समय विशेषज्ञों द्वारा उसे अमेरिकी निर्मित बताया गया था। ᱢᱮᱱᱮᱫ ᱛᱟᱦᱮᱱᱟᱠᱚ ᱵᱚᱞᱮ ᱞᱟᱦᱟ ᱫᱚᱢ ᱡᱟᱦᱟᱸ ᱧᱩᱨᱩ ᱞᱮᱱᱟ ᱛᱚ, ᱚᱱᱟ ᱫᱚ ᱢᱮᱱ ᱫᱟᱠᱚ ᱟᱢᱮᱨᱤᱠᱟ ᱨᱮᱭᱟᱜ ᱠᱟᱱᱟ ᱟᱨ ᱱᱚᱰᱮ ᱠᱚ ᱧᱩᱨᱩ ᱟᱠᱟᱫ ᱛᱟᱦᱮᱱᱟ᱾ ᱛᱚ ᱱᱚᱝᱠᱟ ᱪᱷᱟᱱᱵᱤᱱ ᱠᱟᱛᱮ ᱠᱚ ᱵᱟᱲᱟᱭ ᱧᱟᱢ ᱠᱮᱫᱟ᱾ जो कथित रूप से द्वितीय विश्व युद्ध के दौरान उपयोग में लाया जाता था। ᱢᱟᱱᱮ ᱫᱩᱥᱨᱟ ᱭᱩᱫᱽᱫᱷ ᱞᱟᱹᱜᱤᱫ ᱱᱤᱭᱟᱹ ᱠᱚ ᱤᱭᱩᱡᱽ ᱮᱫ ᱠᱟᱱ ᱛᱟᱦᱮᱱᱟ ᱟᱨ ᱚᱱᱠᱟ ᱱᱚᱰᱮ ᱠᱚ ᱜᱤᱰᱤ ᱟᱠᱟᱫ ᱛᱟᱦᱮᱱᱟ᱾ अब उसी प्रकार का एक और बम मिलने के इलाके में डर और भी गहरा हो गया। ᱵᱚᱛᱚᱨ ᱛᱮ ᱮᱠᱫᱚᱢ ᱠᱚ ᱛᱷᱟᱨ ᱛᱷᱟᱨᱟᱣ ᱪᱟᱵᱟᱭᱮᱱᱟ ᱜᱟᱛᱮ ᱠᱚ᱾ ᱚᱱᱠᱟᱱᱟᱜ ᱜᱷᱚᱴᱱᱟ ᱠᱟᱱ ᱜᱮᱭᱟ᱾ ᱛᱚ ᱵᱳᱢ ᱫᱚ ᱵᱩᱡᱽ ᱫᱟᱲᱮᱭᱟᱜ ᱠᱟᱱ ᱜᱮᱭᱟᱵᱚᱱ, ᱵᱳᱢ ᱫᱚ ᱪᱮᱫ ᱞᱮᱠᱟᱱ ᱡᱤᱱᱤᱥ ᱠᱟᱱᱟ᱾ ᱢᱤᱫ ᱫᱚᱢ ᱡᱩᱫᱤ ᱴᱷᱩ ᱞᱮᱱ ᱠᱷᱟᱡ ᱛᱤᱱᱟᱹᱜ ᱞᱟᱹᱴᱩ ᱮᱨᱤᱭᱟ ᱨᱮ ᱚᱱᱟ ᱤᱭᱟᱹ ᱪᱟᱵᱟᱜᱼᱟ, ᱰᱚᱸᱰᱷᱚᱨ ᱪᱟᱵᱟᱜᱼᱟ, ᱥᱮ ᱮᱠᱫᱚᱢ ᱠᱷᱚᱠᱨᱚ ᱪᱟᱵᱟᱜᱼᱟ᱾ तो ग्रामीणों के बीच इस तरह तरह की आशंकाएं जताई जा रही है। पूर्व में मिले बम को सेना अधिकारी और बम निरोधक दस्ता का टीम द्वारा सुरक्षित तरीका से निष्क्रिय डिस्पोजल किया गया था। ᱚᱱᱟ ᱯᱟᱹᱦᱤᱞᱟᱜ ᱠᱟᱛᱷᱟ ᱠᱚ ᱢᱮᱱᱫᱟ᱾ वहीं ताजा मामले में बहरागोड़ा थाना प्रभारी शंकर प्रसाद कुशवाहा ने बताया कि ग्रामीण में से एक और बम मिलने की सूचना प्राप्त हुई है। ᱛᱚ ᱟᱨ ᱠᱚ ᱚᱱᱠᱟ ᱠᱚ ᱞᱟᱹᱭ ᱠᱷᱚᱵᱚᱨᱟᱫ ᱠᱚᱣᱟ ᱡᱮ ᱵᱚᱞᱮ ᱟᱨᱦᱚᱸ ᱢᱤᱫᱴᱮᱱ ᱧᱟᱢ ᱠᱟᱱᱟ᱾ उन्होंने कहा कि इस संबंध में वरीय अधिकारियों को अवगत कराया जा रहा है और जल्द ही आवश्यक कार्रवाई की जाएगी। इस घटना के बाद पानीपड़ा सहित आसपास के क्षेत्रों में भय का माहौल बना हुआ है। लोग नदी किनारे जाने से भी परहेज कर रहे हैं। ᱪᱟᱞᱟᱜ ᱞᱟᱹᱜᱤᱫ ᱠᱚ ᱵᱚᱛᱚᱨᱚᱜ ᱠᱟᱱᱟ, ᱢᱟᱱᱟᱜ ᱠᱟᱱᱟ ᱠᱚ, ᱢᱮᱱᱫᱟ ᱵᱟᱞᱮ ᱪᱟᱞᱟᱜᱼᱟ, ᱪᱮᱫᱟᱜ ᱥᱮ ᱱᱚᱜᱼᱚ ᱱᱚᱝᱠᱟ ᱵᱳᱢ ᱧᱟᱢᱚᱜ ᱠᱟᱱᱟ᱾ ᱟᱨ ᱵᱟᱨ ᱵᱟᱨ ᱱᱚᱝᱠᱟ ᱵᱳᱢ ᱧᱟᱢᱚᱜ ᱠᱷᱟᱡ ᱫᱚ ᱡᱚᱛᱚ ᱦᱚᱲᱟᱜ ᱢᱚᱱᱮ ᱨᱮ ᱵᱚᱛᱚᱨ ᱛᱟᱦᱮᱱᱟ ᱛᱚ᱾ ᱛᱚ ᱱᱚᱜᱼᱚ ᱱᱚᱝᱠᱟ ᱱᱩᱠᱩ ᱞᱟᱹᱜᱤᱫ ᱦᱚᱸ ᱟᱹᱰᱤ ᱢᱟᱨᱟᱝ ᱵᱚᱛᱚᱨ ᱦᱩᱭ ᱠᱟᱱ ᱛᱟᱠᱚᱣᱟ᱾ लोग नदी किनारे जाने से भी परहेज कर रहे हैं। प्रशासन से मांग की जा रही है कि पूरे इलाके की गहन जांच कर सुरक्षा निश्चित की जाए, ताकि बड़े हादसे से बच सके। ᱛᱚ ᱱᱚᱝᱠᱟ ᱠᱚ ᱢᱮᱱ ᱠᱟᱫᱟ ᱡᱮ ᱵᱚᱞᱮ ᱟᱨ ᱢᱤᱫ ᱫᱚᱢ ᱢᱚᱡᱽ ᱛᱮᱠᱚ ᱥᱟᱨᱵᱷᱮᱭᱟ, ᱥᱟᱨᱵᱷᱮ ᱠᱟᱛᱮ ᱠᱚ ᱵᱩᱡᱟ ᱡᱮ ᱵᱚᱞᱮ ᱟᱨ ᱛᱤᱱᱟᱹᱜ ᱜᱟᱱ ᱢᱮᱱᱟᱜᱼᱟ, ᱛᱤᱱᱟᱹᱜ ᱵᱟᱝ᱾ ᱛᱚ ᱱᱚᱜᱼᱚ ᱱᱚᱝᱠᱟ ᱜᱷᱚᱴᱚᱱᱟ ᱦᱤᱡᱩᱜ ᱠᱟᱱᱟ, ᱡᱟᱦᱟᱸ ᱫᱚ ᱟᱹᱰᱤ ᱵᱚᱛᱚᱨ ᱠᱟᱱᱟ᱾ ᱟᱨ ᱠᱟᱹᱢᱤᱭᱟᱱ ᱦᱚᱲ ᱡᱟᱦᱟᱸ ᱫᱚ ᱢᱟᱪᱷᱣᱟᱨ, ᱩᱱᱠᱩ ᱠᱚ ᱥᱮᱱᱚᱜ ᱛᱮᱦᱚᱸ ᱵᱚᱛᱚᱨ ᱠᱚ ᱟᱹᱭᱠᱟᱹᱣ ᱮᱫᱟ᱾ ᱥᱟᱶᱛᱮ ᱟᱰᱮ ᱯᱟᱥᱮ ᱨᱮ ᱛᱤᱱᱟᱹᱜ ᱜᱟᱹᱰᱭᱟᱹ ᱥᱮ ᱱᱚᱝᱠᱟ ᱰᱟᱹᱵᱽᱨᱟᱹᱜ ᱠᱚ ᱥᱮᱱᱚᱜ ᱠᱟᱱᱟ, ᱩᱱᱠᱩ ᱞᱟᱹᱜᱤᱫ ᱦᱚᱸ ᱟᱹᱰᱤ ᱵᱚᱛᱚᱨᱚᱜ ᱠᱟᱱᱟ᱾ ᱟᱨ ᱟᱹᱰᱤ ᱱᱚᱝᱠᱟ ᱟᱵᱚ ᱦᱚᱲ ᱢᱮᱱᱟᱜ ᱵᱚᱱᱟ, ᱡᱟᱦᱟᱸ ᱫᱚ ᱜᱟᱰᱟ ᱠᱚᱨᱮ ᱰᱟᱹᱵᱽᱨᱟᱹᱜ ᱟᱹᱰᱤ ᱡᱳᱨ ᱵᱚᱱ ᱠᱩᱥᱤᱭᱟᱜᱼᱟ᱾ ᱛᱚ ᱩᱱᱠᱩ ᱱᱤᱛᱚᱜ ᱜᱟᱰᱟ ᱪᱟᱞᱟᱜ ᱵᱚᱛᱚᱨ ᱠᱚ ᱟᱹᱭᱠᱟᱹᱣ ᱮᱫᱟ, ᱪᱮᱫᱟᱜ ᱥᱮ ᱵᱳᱢ ᱱᱚᱝᱠᱟ ᱵᱟᱨ ᱵᱟᱨ ᱧᱟᱢ ᱞᱮᱱᱠᱷᱟᱱ ᱫᱚ ᱵᱚᱛᱚᱨ ᱫᱚ ᱟᱹᱭᱠᱟᱹᱜ ᱜᱮᱭᱟ᱾ ᱛᱚ ᱚᱱᱠᱟ ᱜᱷᱚᱴᱚᱱᱟ ᱛᱟᱦᱮᱸ ᱠᱟᱱᱟ, ᱟᱯᱮ ᱯᱮ ᱧᱮᱞ ᱠᱮᱫ ᱜᱮᱭᱟ ᱟᱨ ᱤᱧ ᱯᱟᱲᱦᱟᱣ ᱟᱸᱡᱚᱢᱟᱫ ᱵᱚᱱᱟ, ᱛᱤᱱᱟᱹᱜ ᱤᱧ ᱠᱩᱨᱩᱢᱩᱴᱩ ᱠᱮᱫᱟ, ᱤᱱᱟᱹᱜ ᱢᱚᱡᱽ ᱛᱮ ᱟᱯᱮᱧ ᱵᱩᱡᱷᱟᱹᱣ ᱨᱮᱭᱟᱜ ᱤᱧ ᱠᱩᱨᱩᱢᱩᱴᱩ ᱠᱮᱫᱟ᱾ ᱛᱚ ᱱᱚᱜᱼᱚ ᱱᱚᱝᱠᱟ ᱵᱷᱤᱰᱤᱭᱳ ᱛᱟᱦᱮᱸ ᱠᱟᱱᱟ᱾ ᱟᱨ ᱡᱚᱛᱚ ᱠᱷᱚᱱ ᱡᱟᱹᱥᱛᱤ ᱱᱚᱜᱼᱚ ᱱᱚᱝᱠᱟ ᱤᱭᱟᱹᱜ ᱛᱟᱵᱚᱱ ᱯᱮ, ᱮᱣᱮᱨᱱᱮᱥ ᱛᱟᱵᱚᱱ ᱯᱮ, ᱫᱷᱮᱭᱟᱱᱟᱜ ᱯᱮ᱾ ᱟᱨ ᱱᱚᱝᱠᱟ ᱦᱩᱭᱩᱜ ᱠᱟᱱᱟ, ᱛᱚ ᱚᱱᱠᱟ ᱡᱷᱟᱲᱠᱷᱚᱸᱰ ᱨᱮ ᱱᱚᱝᱠᱟ ᱦᱩᱭ ᱠᱟᱱᱟ, ᱛᱚ ᱟᱹᱰᱤ ᱢᱩᱥᱠᱤᱞ ᱨᱮᱭᱟᱜ ᱠᱟᱛᱷᱟ ᱦᱩᱭᱩᱜ ᱠᱟᱱᱟ᱾ ᱛᱚ ᱜᱟᱛᱮ ᱠᱚ, ᱱᱚᱜᱼᱚ ᱱᱚᱝᱠᱟ ᱠᱷᱚᱵᱚᱨ ᱵᱟᱲᱟᱭ ᱛᱮ ᱵᱟᱲᱟᱭ ᱧᱟᱢ ᱮᱱᱟ ᱡᱮ ᱱᱚᱜᱼᱚ ᱱᱚᱝᱠᱟ ᱵᱳᱢ ᱟᱨᱦᱚᱸ ᱢᱤᱫᱴᱮᱱ ᱧᱟᱢ ᱠᱟᱱᱟ᱾ ᱛᱚ ᱟᱹᱰᱤ ᱵᱚᱛᱚᱨ ᱨᱮᱭᱟᱜ ᱠᱟᱛᱷᱟ ᱦᱩᱭᱩᱜ ᱠᱟᱱᱟ᱾ ᱟᱨ ᱟᱰᱮ ᱯᱟᱥᱮ ᱨᱮᱱ ᱛᱤᱱᱟᱹᱜ ᱠᱚ ᱢᱮᱱᱟᱜ ᱠᱚᱣᱟ, ᱢᱚᱡᱽ ᱛᱮ ᱛᱟᱦᱮᱱ ᱛᱟᱵᱚᱱ ᱯᱮ, ᱱᱟᱯᱟᱭ ᱛᱮ ᱛᱟᱦᱮᱱ ᱛᱟᱵᱚᱱ ᱯᱮ᱾ ᱟᱨ ᱱᱤᱭᱟᱹ ᱵᱳᱢ ᱚᱱᱠᱟᱱᱟᱜ ᱡᱤᱱᱤᱥ ᱠᱟᱱ ᱜᱮᱭᱟ, ᱢᱤᱫ ᱫᱚᱢ ᱵᱤᱥᱯᱷᱳᱴ ᱞᱮᱱᱠᱷᱟᱱ ᱟᱹᱰᱤ ᱢᱟᱨᱟᱝ ᱮᱨᱤᱭᱟ ᱛᱮ ᱛᱟᱦᱟᱥ ᱱᱟᱦᱟᱥ ᱪᱟᱵᱟᱭᱟ᱾ ᱛᱚ ᱚᱱᱟᱛᱮ ᱵᱚᱛᱚᱨ ᱫᱚ ᱡᱚᱛᱚ ᱦᱚᱲᱟᱜ ᱢᱚᱱᱮ ᱨᱮ ᱛᱟᱦᱮᱱ ᱜᱮᱭᱟ᱾ ᱛᱚ ᱵᱟᱵᱚᱱ ᱵᱚᱛᱚᱨᱚᱜᱼᱟ, ᱟᱨ ᱱᱤᱭᱟᱹ ᱨᱮᱭᱟᱜ ᱥᱟᱢᱱᱟᱭ ᱵᱚᱱ, ᱟᱨ ᱵᱟᱵᱚᱱ ᱥᱮᱱᱚᱜ ᱡᱮᱢᱚᱱ ᱚᱱᱟ ᱟᱰᱮ ᱯᱟᱥᱮ, ᱛᱤᱱ ᱫᱷᱟᱹᱨᱤᱡ ᱱᱤᱭᱟᱹ ᱵᱟᱝ ᱥᱟᱱᱛᱤᱜ ᱱᱤᱭᱟᱹ ᱢᱟᱦᱚᱞ, ᱛᱚ ᱤᱱ ᱫᱷᱟᱹᱨᱤᱡ ᱟᱵᱚ ᱢᱚᱡᱽ ᱛᱮᱵᱚᱱ ᱛᱟᱦᱮᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾ ᱢᱟ ᱛᱚᱵᱮ ᱤᱧ ᱥᱮᱫ ᱠᱷᱚᱱ ᱡᱚᱦᱟᱨ ᱜᱮ᱾